ᱡᱚᱛᱚ ᱛᱮ ᱱᱟᱦᱟᱜ ᱛᱟᱵᱚᱱ ᱠᱷᱚᱨᱪᱚᱭᱮᱱᱟ 4,07,644 ᱴᱟᱠᱟ᱾ ᱯᱩᱭᱞᱩ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱛᱮᱦᱮᱧᱟᱜ ᱵᱞᱚᱜ ᱨᱮᱫᱚ ᱱᱟᱦᱟᱜ ᱵᱚᱱ ᱠᱟᱛᱷᱟᱜᱼᱟ, ᱡᱟᱦᱟᱸ ᱛᱤᱱᱟᱹᱜ ᱜᱮᱵᱚᱱ ᱫᱟᱬᱟ ᱠᱮᱫ, ᱚᱱᱟ ᱨᱮᱱᱟᱜ ᱵᱤᱞ ᱛᱤᱱᱟᱹᱜ ᱦᱩᱭ ᱞᱮᱱᱟ, ᱟᱨ ᱦᱩᱰᱤᱧ ᱵᱟᱹᱦᱩ ᱫᱚ ᱪᱮᱫ ᱠᱷᱟᱹᱛᱤᱨ ᱱᱟᱦᱟᱜ ᱵᱟᱵᱚᱱ ᱤᱫᱤ ᱞᱮᱫᱟ, ᱚᱱᱟ ᱠᱚ ᱱᱟᱦᱟᱜ, ᱚᱱᱟ ᱫᱚ ᱢᱩᱪᱟᱹᱫ ᱨᱮᱧ ᱞᱟᱹᱭ ᱟᱵᱚᱱᱟ᱾ ᱡᱟᱦᱟᱱᱟᱜ ᱦᱩᱰᱤᱧ ᱵᱟᱠᱷᱨᱟ ᱵᱟᱹᱵᱩ ᱵᱟᱹᱦᱩ ᱫᱚ ᱪᱮᱫ ᱠᱷᱟᱹᱛᱤᱨ ᱵᱟᱵᱚᱱ ᱤᱫᱤ ᱞᱮᱫᱮᱭᱟ, ᱚᱱᱟ ᱫᱚ ᱱᱟᱦᱟᱜ ᱵᱞᱚᱜ ᱢᱩᱪᱟᱹᱫ ᱨᱮᱧ ᱞᱟᱹᱭ ᱟᱵᱚᱱᱟ᱾ ᱛᱚ ᱚᱠᱟ ᱥᱮᱫ ᱠᱷᱚᱱ ᱵᱚᱱ ᱮᱦᱚᱵᱟ? ᱢᱟᱥᱮ᱾ ᱚᱠᱟ ᱥᱮᱫ ᱠᱷᱚᱱ? ᱱᱚᱛᱮ ᱠᱷᱚᱱ ᱢᱟᱲᱟᱝ᱾ ᱦᱳᱭ, ᱱᱚᱛᱮ ᱠᱷᱚᱱ ᱢᱟᱲᱟᱝ ᱜᱮ᱾ ᱵᱤᱞ ᱠᱚ ᱱᱟᱦᱟᱜ ᱞᱤᱧ ᱞᱟᱹᱭ ᱟᱵᱚᱱᱟ, ᱚᱠᱟ ᱠᱚᱫᱚ ᱛᱤᱱᱟᱹᱜ ᱠᱷᱚᱨᱪᱟ ᱟᱠᱟᱱᱟ᱾ ᱟᱨ ᱦᱳᱭ, ᱯᱷᱞᱟᱭᱤᱴ ᱴᱤᱠᱤᱴ ᱛᱤᱱᱟᱹᱜ ᱯᱟᱲᱟᱣ ᱟᱠᱟᱱᱟ, ᱵᱚᱱᱫᱮ ᱵᱷᱟᱨᱚᱛ ᱨᱮ ᱛᱤᱱᱟᱹᱜ ᱠᱷᱚᱨᱪᱟ ᱟᱠᱟᱱᱟ, ᱯᱷᱞᱟᱭᱤᱴ ᱴᱤᱠᱤᱴ ᱛᱤᱱᱟᱹᱜ ᱠᱷᱚᱨᱪᱟ ᱟᱠᱟᱱᱟ, ᱚᱱᱟ ᱠᱚ ᱱᱟᱦᱟᱜ ᱡᱚᱛᱚᱧ ᱞᱟᱹᱭ ᱟᱵᱚᱱᱟ᱾ ᱟᱵᱚ ᱫᱚ ᱱᱟᱦᱟᱜ ᱚᱱᱠᱟ ᱫᱚ ᱛᱟᱦᱮᱸ ᱞᱮᱱᱟ, ᱯᱮᱠᱮᱡᱽ ᱦᱤᱥᱟᱹᱵ ᱵᱚᱱ ᱪᱟᱞᱟᱣ ᱞᱮᱱᱟ᱾ ᱯᱮᱠᱮᱡᱽ ᱫᱚ ᱱᱟᱦᱟᱜ ᱱᱚᱝᱠᱟᱱᱟᱜ ᱠᱟᱱᱟ ᱡᱮ ᱟᱵᱚ ᱚᱠᱟ ᱚᱠᱟ ᱡᱟᱭᱜᱟ ᱵᱚᱱ ᱫᱟᱬᱟᱱᱟ, ᱚᱱᱟ ᱠᱚᱵᱚᱱ ᱥᱤᱞᱮᱠᱥᱚᱱ ᱴᱷᱤᱠ ᱠᱟᱜᱼᱟ᱾ ᱛᱟᱨᱯᱚᱨᱮ ᱟᱵᱚᱭᱤᱡ ᱢᱤᱫᱴᱟᱜ, ᱦᱳᱭ, ᱢᱟᱲᱟᱝ ᱨᱮᱜᱮ ᱱᱟᱦᱟᱜ ᱚᱱᱟ ᱫᱚ ᱮᱡᱮᱱᱴ ᱱᱟᱦᱟᱜ ᱢᱤᱫᱴᱟᱜ ᱮ ᱥᱟᱵ ᱠᱚᱣᱟ, ᱩᱱᱤᱭᱟᱜ ᱛᱷᱨᱩ ᱛᱮᱵᱚᱱ ᱪᱟᱞᱟᱜᱼᱟ ᱟᱵᱚ ᱫᱚ ᱯᱮᱠᱮᱡᱽ ᱨᱮᱫᱚ᱾ ᱟᱨ ᱱᱚᱝᱠᱟ ᱯᱟᱨᱥᱚᱱᱟᱞ ᱫᱚ ᱱᱟᱦᱟᱜ ᱵᱟᱵᱚᱱ ᱪᱟᱞᱟᱣ ᱠᱟᱱᱟ᱾ ᱯᱮᱠᱮᱡᱽ ᱨᱮ ᱛᱤᱱᱟᱹᱜ ᱴᱤ ᱡᱟᱭᱜᱟ ᱵᱚᱱ ᱫᱟᱬᱟᱱᱟ, ᱚᱱᱟ ᱦᱤᱥᱟᱹᱵ ᱩᱱᱤ ᱵᱟᱡᱮᱴ ᱮ ᱞᱟᱹᱭ ᱟᱵᱚᱱᱟ᱾ ᱛᱚ ᱟᱵᱚᱣᱟᱜ ᱫᱚ ᱱᱟᱦᱟᱜ 5 ᱰᱮᱡᱽ ᱛᱟᱦᱮᱸ ᱞᱮᱱᱟ᱾ ᱞᱟᱹᱭ ᱟᱵᱚᱱ ᱠᱟᱹᱱᱟᱹᱧ᱾ ᱥᱤᱠᱤᱢ ᱨᱮᱱᱟᱜ ᱠᱮᱯᱤᱴᱟᱞ ᱫᱚ ᱦᱩᱭᱩᱜ ᱠᱟᱱᱟ ᱜᱮᱝᱴᱚᱠ᱾ ᱟᱨ ᱵᱟᱜᱰᱚᱜᱽᱨᱟ ᱠᱷᱚᱱ ᱜᱮᱝᱴᱚᱠ ᱞᱟᱹᱜᱤᱫ ᱛᱮ 6 ᱜᱷᱚᱱᱴᱟ ᱞᱟᱜᱟᱜᱼᱟ᱾ ᱤᱱᱟᱹ ᱯᱚᱨᱮ ᱰᱮ 2 ᱨᱮᱫᱚ ᱯᱟᱲᱟᱣᱮᱱᱟ ᱛᱟᱵᱚᱱ ᱠᱟᱧᱪᱚᱱᱡᱚᱝᱜᱟ, ᱛᱟᱨᱯᱚᱨ ᱱᱟᱛᱷᱩᱞᱟ ᱯᱟᱥ, ᱡᱟᱦᱟᱸ ᱠᱤ ᱪᱟᱭᱱᱟ ᱵᱚᱰᱟᱨ ᱱᱟᱦᱟᱜ ᱠᱚ ᱢᱮᱱᱮᱜᱼᱟ, 14,140 ᱯᱷᱩᱴ ᱪᱮᱛᱟᱱ᱾ ᱚᱱᱟ ᱠᱚᱫᱚ ᱪᱟᱭᱱᱟ ᱠᱟᱱᱟ᱾ ᱟᱨ ᱱᱚᱣᱟ ᱡᱟᱦᱟᱸ ᱛᱤᱱᱟᱹᱜ ᱜᱮ ᱟᱨᱟᱜ ᱧᱮᱞᱚᱜ ᱠᱟᱱᱟ, ᱱᱚᱣᱟ ᱠᱚᱫᱚ ᱡᱚᱛᱚ ᱤᱱᱰᱤᱭᱟᱣᱟᱜ ᱠᱟᱱᱟ᱾ ᱚᱱᱟ ᱵᱚᱰᱟᱨ ᱧᱮᱞᱚᱜ ᱠᱟᱱᱟ, ᱚᱱᱟ ᱫᱷᱟᱨᱟ ᱵᱚᱰᱟᱨ, ᱚᱱᱟ ᱫᱚ ᱦᱩᱭᱩᱜ ᱠᱟᱱᱟ ᱵᱚᱰᱟᱨ ᱠᱟᱱᱟ᱾ ᱟᱨ ᱯᱷᱳᱴᱳ ᱮᱞᱟᱣ ᱫᱚ ᱱᱟᱦᱟᱜ ᱵᱟᱹᱱᱩᱜ ᱟᱹᱱᱤᱡ, ᱦᱟᱹᱯᱩ ᱛᱟᱨᱟ ᱜᱮᱵᱚᱱ ᱯᱷᱳᱴᱳᱭᱟ᱾ ᱯᱷᱳᱴᱳ ᱵᱷᱤᱰᱤᱭᱳ ᱠᱚ ᱮᱞᱟᱣ ᱵᱟᱹᱱᱩᱜ ᱟᱹᱱᱤᱡ᱾ ᱤᱱᱟᱹ ᱯᱚᱨᱮ ᱫᱚᱵᱚᱱ ᱚᱰᱚᱠᱮᱱᱟ ᱵᱟᱵᱟ ᱦᱚᱨᱵᱷᱚᱡᱚᱱ ᱥᱤᱝ ᱛᱟᱹᱠᱤᱱᱟᱜ ᱢᱚᱱᱫᱤᱨ᱾ ᱰᱮ 3 ᱨᱮᱫᱚ ᱵᱚᱱ ᱫᱟᱬᱟ ᱠᱮᱜᱼᱟ ᱡᱟᱦᱟᱸ ᱛᱤᱱᱟᱹᱜ ᱜᱮ ᱞᱳᱠᱟᱞ ᱨᱮ ᱜᱮᱝᱴᱚᱠ ᱵᱷᱤᱛᱤᱨ ᱨᱮ ᱢᱮᱱᱟᱜ ᱛᱟᱥᱤ ᱵᱷᱤᱭᱩ ᱯᱚᱭᱮᱱᱴ, ᱦᱚᱱᱩᱢᱟᱱ ᱴᱚᱠ, ᱜᱚᱱᱮᱥ ᱴᱚᱠ, ᱡᱩ, ᱛᱟᱨᱯᱚᱨᱮ ᱢᱤᱭᱩᱡᱤᱭᱟᱢ ᱠᱚ, ᱱᱚᱣᱟ ᱠᱚᱵᱚᱱ ᱫᱟᱬᱟ ᱠᱮᱜᱼᱟ᱾ 3 ᱫᱤᱱ ᱵᱚᱱ ᱛᱟᱦᱮᱱᱟ ᱜᱮᱝᱴᱚᱠ ᱨᱮ, ᱵᱟᱨᱥᱤᱧ ᱵᱚᱱ ᱛᱟᱦᱮᱸᱭᱮᱱᱟ ᱫᱟᱨᱡᱤᱞᱤᱝ ᱨᱮ᱾ ᱡᱟᱦᱟᱸ ᱱᱟᱜ ᱫᱟᱨᱡᱤᱞᱤᱝ ᱨᱮᱫᱚ ᱪᱟᱭ ᱵᱟᱜᱟᱱ ᱵᱚᱱ ᱧᱮᱞ ᱠᱮᱜᱼᱟ, ᱴᱚᱭ ᱴᱨᱮᱱ ᱵᱚᱱ ᱧᱮᱞ ᱠᱮᱜᱼᱟ, ᱴᱟᱭᱜᱟᱨ ᱦᱤᱞ ᱵᱚᱱ ᱧᱮᱞ ᱠᱮᱜᱼᱟ, ᱱᱤᱭᱟᱹ ᱠᱚᱵᱚᱱ ᱫᱟᱬᱟ ᱠᱮᱜᱼᱟ᱾ ᱟᱨ ᱱᱚᱝᱠᱟᱛᱮ ᱱᱟᱛᱮ ᱡᱟᱦᱟᱸ ᱛᱤᱱᱟᱹᱜ ᱜᱮᱵᱚᱱ ᱧᱮᱞ ᱦᱟᱱᱛᱮ, ᱚᱱᱛᱮ ᱫᱷᱟᱹᱨᱤᱡ ᱯᱩᱨᱟᱹ ᱴᱤ ᱵᱟᱜᱟᱱ᱾ ᱟᱨ ᱧᱮᱞ ᱢᱟ ᱛᱟᱵᱚᱱ ᱪᱮᱫ ᱞᱮᱠᱟ ᱦᱟᱹᱨᱭᱟᱹᱲ ᱦᱟᱹᱨᱭᱟᱹᱲ ᱧᱮᱞᱚᱜ ᱠᱟᱱᱟ᱾ ᱦᱮᱸ, ᱦᱮᱸ᱾ ᱛᱚ ᱠᱷᱟᱹᱞᱤ ᱪᱟᱸᱫᱚ ᱨᱟᱠᱟᱵ ᱠᱷᱟᱹᱛᱤᱨ ᱜᱮ ᱴᱟᱭᱜᱟᱨ ᱦᱤᱞ ᱫᱚᱠᱚ ᱦᱤᱡᱩᱜᱼᱟ, ᱪᱟᱸᱫᱚ ᱨᱟᱠᱟᱵ ᱧᱮᱧᱮᱞ ᱠᱷᱟᱹᱛᱤᱨ ᱜᱮ᱾ ᱟᱨ ᱵᱷᱤᱲ ᱫᱚ ᱠᱮᱵᱚᱞ ᱚᱱᱟ ᱵᱟᱠᱷᱨᱟ ᱜᱮ, ᱚᱱᱟ ᱛᱟᱯᱚᱨᱮ ᱱᱚᱣᱟ ᱯᱟᱥᱴᱟ ᱱᱟᱦᱟᱜ ᱡᱟᱦᱟᱸ ᱧᱮᱞᱚᱜ ᱠᱟᱱᱟ ᱠᱟᱧᱪᱚᱱᱡᱚᱝᱜᱷᱟ, ᱮᱱᱮ ᱤᱱᱟᱹ ᱵᱟᱨᱭᱟ ᱡᱤᱱᱤᱥ ᱧᱮᱧᱮᱞ ᱠᱷᱟᱹᱛᱤᱨ ᱜᱮ ᱦᱚᱲ ᱩᱱᱟᱹᱜ ᱵᱷᱤᱲ, ᱢᱟᱱᱮ ᱟᱹᱰᱤ ᱵᱷᱚᱭᱟᱱᱚᱠ ᱵᱷᱤᱲ ᱦᱩᱭᱩᱜᱼᱟ ᱱᱚᱰᱮ᱾ ᱟᱨ ᱴᱳᱴᱟᱞ ᱚᱱᱟ ᱨᱮᱱᱟᱜ ᱯᱮᱠᱮᱡᱽ ᱨᱮ ᱛᱟᱦᱮᱸ ᱞᱮᱱᱟ 1,28,000 ᱵᱤᱞ ᱫᱚ ᱱᱟᱦᱟᱜ, ᱯᱮᱠᱮᱡᱽ ᱨᱮᱱᱟᱜ ᱡᱟᱦᱟᱱᱟᱜ ᱜᱟᱹᱰᱤ ᱜᱷᱚᱲᱟ, ᱦᱳᱴᱮᱞ ᱯᱷᱳᱴᱮᱞ ᱡᱚᱛᱚ᱾ ᱟᱨ ᱦᱳᱴᱮᱞ ᱫᱚ ᱱᱟᱦᱟᱜ ᱚᱱᱠᱟ ᱫᱚ 3 ᱥᱴᱟᱨ ᱦᱳᱴᱮᱞ ᱜᱮ ᱡᱚᱛᱚ ᱠᱚ ᱮᱢᱟ ᱵᱚᱱᱟ ᱛᱟᱦᱮᱸᱫ᱾ ᱛᱟᱨᱯᱚᱨᱮ ᱱᱤᱛᱚᱜ ᱵᱚᱱ ᱠᱟᱛᱷᱟᱜᱼᱟ ᱯᱷᱞᱟᱭᱤᱴ ᱴᱤᱠᱤᱴ ᱛᱤᱱᱟᱹᱜ ᱯᱟᱲᱟᱣ ᱞᱮᱱᱟ ᱵᱷᱩᱵᱽᱱᱮᱥᱚᱨ ᱴᱩ ᱵᱟᱜᱽᱰᱚᱜᱽᱨᱟ ᱛᱮ᱾ ᱵᱷᱩᱵᱽᱱᱮᱥᱚᱨ ᱴᱩ ᱵᱟᱜᱽᱰᱚᱜᱽᱨᱟ ᱛᱮ ᱱᱟᱦᱟᱜ ᱴᱤᱠᱤᱴ ᱛᱟᱵᱚᱱ ᱯᱟᱲᱟᱣ ᱞᱮᱱᱟ 1,09,344 ᱛᱟᱦᱮᱸ ᱞᱮᱱᱟ ᱛᱟᱵᱚᱱ, ᱵᱟᱜᱽᱰᱚᱜᱽᱨᱟ ᱫᱷᱟᱹᱨᱤᱡ ᱛᱮ ᱱᱟᱦᱟᱜ᱾ ᱚᱸᱰᱮᱱᱟᱜ ᱯᱟᱨ ᱦᱮᱰ ᱫᱚ ᱱᱟᱦᱟᱜ ᱯᱟᱲᱟᱜ ᱠᱟᱱᱟ 9,112, ᱯᱟᱨ ᱦᱮᱰ ᱱᱟᱦᱟᱜ ᱯᱟᱲᱟᱜ ᱠᱟᱱᱟ ᱛᱟᱵᱚᱱ ᱛᱟᱦᱮᱸᱫ᱾ ᱚᱱᱟ ᱵᱷᱤᱛᱤᱨ ᱠᱷᱚᱱ ᱵᱟᱹᱵᱩᱣᱟᱜ ᱴᱤᱠᱤᱴ ᱯᱟᱲᱟᱣ ᱞᱮᱱᱟ 2,000 ᱴᱟᱠᱟ, ᱡᱟᱦᱟᱱᱟᱜ ᱡᱚᱛᱚ ᱛᱮ 1,11,000 ᱦᱩᱭᱩᱜ ᱠᱟᱱᱟ ᱛᱟᱵᱚᱱ᱾ ᱡᱟᱦᱟᱱᱟᱜ ᱠᱚ ᱞᱟᱹᱭ ᱠᱮᱜᱼᱟ 10 ᱠᱤᱞᱳ ᱠᱷᱚᱱ ᱰᱷᱮᱨ ᱜᱮᱭᱟ, ᱚᱱᱟ ᱤᱫᱤ ᱛᱮ ᱱᱟᱦᱟᱜ ᱩᱱᱤᱭᱟᱜ ᱫᱚ 2,000 ᱛᱟᱭ ᱯᱟᱲᱟᱣ ᱞᱮᱱᱟ ᱵᱟᱹᱵᱩᱣᱟᱜ ᱴᱤᱠᱤᱴ᱾ ᱪᱟᱞᱟᱜ ᱡᱚᱦᱚᱜ ᱯᱟᱲᱟᱣ ᱞᱮᱱᱟ, ᱨᱩᱣᱟᱹᱲ ᱡᱚᱦᱚᱜ ᱦᱚᱸ ᱯᱟᱲᱟᱣ ᱞᱮᱱᱟ᱾ ᱱᱚᱣᱟ ᱨᱮᱱᱟᱜ ᱢᱟᱧ ᱞᱟᱹᱭᱟᱫ ᱵᱚᱱᱟ, ᱵᱟᱜᱽᱰᱚᱜᱽᱨᱟ ᱴᱩ ᱠᱳᱞᱠᱟᱛᱟ ᱯᱟᱲᱟᱜ ᱠᱟᱱᱟ ᱛᱟᱦᱮᱸᱫ 12 ᱡᱚᱱᱟᱜ ᱛᱮ ᱱᱟᱦᱟᱜ 91,896᱾ ᱟᱨ ᱤᱱᱟᱹ ᱯᱚᱨᱮ ᱱᱟᱦᱟᱜ ᱵᱟᱹᱵᱩᱣᱟᱜ ᱯᱞᱟᱥ ᱚᱸᱰᱮ ᱠᱷᱚᱱ ᱫᱚ ᱯᱟᱲᱟᱣ ᱞᱮᱱᱟ ᱛᱟᱦᱮᱸᱫ 1,700 ᱯᱟᱲᱟᱣ ᱞᱮᱱᱟ ᱵᱟᱜᱽᱰᱚᱜᱽᱨᱟ ᱠᱷᱚᱱ ᱠᱳᱞᱠᱟᱛᱟ ᱫᱚ, ᱚᱸᱰᱮ ᱫᱚ ᱠᱚᱢ ᱫᱷᱟᱨᱟ ᱜᱮ ᱛᱟᱦᱮᱸᱫ᱾ ᱛᱟᱨᱯᱚᱨᱮ ᱤᱱᱟᱹ ᱯᱚᱨᱮ ᱵᱚᱱ ᱦᱤᱡᱩᱜ ᱠᱟᱱᱟ ᱱᱤᱛᱚᱜ ᱵᱚᱱᱫᱮ ᱵᱷᱟᱨᱚᱛ ᱨᱮ᱾ ᱵᱚᱱᱫᱮ ᱵᱷᱟᱨᱚᱛ ᱨᱮᱫᱚ ᱴᱤᱠᱤᱴ ᱛᱟᱵᱚᱱ ᱛᱟᱦᱮᱸ ᱞᱮᱱᱟ ᱡᱟᱦᱟᱱᱟᱜ ᱠᱳᱞᱠᱟᱛᱟ ᱴᱩ ᱴᱟᱴᱟᱱᱚᱜᱚᱨ ᱛᱮ 17,700᱾ ᱵᱟᱹᱵᱩᱣᱟᱜ ᱫᱚ ᱚᱸᱰᱮ ᱫᱚ ᱴᱤᱠᱤᱴ ᱫᱚ ᱵᱟᱭ ᱯᱟᱲᱟᱣ ᱞᱮᱱᱟ, ᱚᱸᱰᱮ ᱫᱚ ᱠᱷᱟᱹᱞᱤ ᱟᱵᱚ ᱱᱟᱦᱟᱜ 12 ᱯᱟᱨᱥᱚᱱ ᱜᱮ ᱛᱟᱦᱮᱸ ᱞᱮᱱᱟ, 12 ᱡᱚᱱᱟᱜ ᱥᱩᱢᱩᱝ᱾ ᱫᱩ ᱛᱚᱵᱮ ᱟᱹᱵᱤᱱ ᱫᱚ ᱫᱟᱬᱟ ᱦᱟᱛᱟᱲ ᱵᱤᱱ᱾ ᱵᱟᱹᱵᱩᱣᱟᱜ ᱫᱚ ᱱᱟᱦᱟᱜ ᱱᱚᱰᱮ ᱫᱚ ᱵᱟᱠᱚ ᱤᱫᱤ ᱞᱮᱜᱼᱟ, ᱠᱷᱟᱹᱞᱤ ᱯᱷᱞᱟᱭᱤᱴ ᱨᱮᱱᱟᱜ ᱴᱤᱠᱤᱴ ᱜᱮ ᱵᱟᱨ ᱥᱮᱫᱟᱜ ᱠᱚ ᱤᱫᱤ ᱞᱮᱜᱼᱟ, ᱦᱤᱡᱩᱜ ᱡᱚᱠᱷᱚᱱ ᱦᱚᱸ ᱥᱮᱱᱚᱜ ᱡᱚᱠᱷᱚᱱ ᱦᱚᱸ᱾ ᱟᱨ ᱱᱚᱛᱮ ᱵᱷᱩᱵᱽᱱᱮᱥᱚᱨ ᱥᱮᱫ ᱠᱷᱚᱱ ᱯᱟᱲᱟᱣ ᱞᱮᱱᱟ ᱛᱟᱭ ᱩᱱᱤᱭᱟᱜ 2,000 ᱠᱟᱛᱮᱫ, ᱟᱨ ᱦᱟᱱᱛᱮ ᱠᱷᱚᱱ ᱨᱩᱣᱟᱹᱲ ᱡᱚᱦᱚᱜ ᱫᱚ ᱵᱟᱜᱽᱰᱚᱜᱽᱨᱟ ᱴᱩ ᱠᱳᱞᱠᱟᱛᱟ ᱫᱚ ᱯᱟᱲᱟᱣ ᱞᱮᱱᱟ ᱛᱟᱭ ᱩᱱᱤ ᱫᱚ 1,700 ᱴᱟᱠᱟ ᱛᱟᱭ᱾ ᱴᱳᱴᱟᱞ ᱠᱷᱚᱨᱪᱟ ᱫᱚ ᱱᱟᱦᱟᱜ ᱛᱟᱵᱚᱱ ᱯᱟᱲᱟᱜ ᱠᱟᱱᱟ 4,07,644 ᱴᱟᱠᱟ ᱛᱟᱵᱚᱱ ᱯᱟᱲᱟᱜ ᱠᱟᱱᱟ᱾ ᱴᱳᱴᱟᱞ ᱯᱮᱠᱮᱡᱽ ᱦᱩᱭᱮᱱ, ᱯᱷᱞᱟᱭᱤᱴ ᱦᱩᱭᱮᱱ, ᱴᱨᱮᱱ ᱦᱩᱭᱮᱱ, ᱟᱨ ᱦᱤᱡᱩᱜ ᱥᱮᱱᱚᱜ ᱡᱟᱦᱟᱸ ᱛᱤᱱᱟᱹᱜ ᱜᱮ, ᱚᱱᱟ ᱠᱚᱛᱮ ᱡᱚᱛᱚ ᱛᱮ ᱦᱩᱭᱩᱜ ᱠᱟᱱᱟ 4,07,644 ᱴᱟᱠᱟ᱾ ᱛᱚ ᱡᱚᱛᱚ ᱚᱱᱟ ᱢᱟ ᱱᱟᱦᱟᱜ ᱴᱳᱴᱟᱞᱤᱧ ᱞᱟᱹᱭᱟᱫ ᱵᱚᱱᱟ᱾ ᱱᱤᱛᱚᱜ ᱤᱧ ᱞᱟᱹᱭ ᱟᱵᱚᱱᱟ ᱯᱟᱨ ᱦᱮᱰ ᱛᱤᱱᱟᱹᱜ ᱯᱟᱲᱟᱜ ᱠᱟᱱᱟ᱾ ᱯᱮᱠᱮᱡᱽ ᱨᱮ ᱛᱟᱵᱚᱱ ᱯᱟᱲᱟᱣᱮᱱᱟ 15,417 ᱴᱟᱠᱟ, ᱡᱟᱦᱟᱱᱟᱜ ᱯᱮᱠᱮᱡᱽ ᱛᱟᱵᱚᱱ ᱛᱟᱦᱮᱸ ᱞᱮᱱᱟ ᱚᱱᱟ ᱨᱮ ᱯᱟᱨ ᱯᱟᱨᱥᱚᱱ᱾ ᱛᱟᱨᱯᱚᱨᱮ ᱦᱩᱭᱩᱜ ᱠᱟᱱᱟ ᱵᱷᱩᱵᱽᱱᱮᱥᱚᱨ ᱴᱩ ᱵᱟᱜᱽᱰᱚᱜᱽᱨᱟ, 9,112 ᱴᱟᱠᱟ ᱯᱟᱨ ᱦᱮᱰ᱾ ᱵᱟᱜᱽᱰᱚᱜᱽᱨᱟ ᱴᱩ ᱠᱳᱞᱠᱟᱛᱟ ᱛᱟᱦᱮᱸ ᱞᱮᱱᱟ 7,658 ᱴᱟᱠᱟ᱾ ᱵᱚᱱᱫᱮ ᱵᱷᱟᱨᱚᱛ ᱨᱮᱱᱟᱜ ᱴᱤᱠᱤᱴ ᱫᱚ ᱛᱟᱵᱚᱱ ᱯᱟᱲᱟᱜ ᱠᱟᱱᱟ ᱠᱳᱞᱠᱟᱛᱟ ᱴᱩ ᱴᱟᱴᱟᱱᱚᱜᱚᱨ, ᱚᱱᱟ ᱫᱚ ᱦᱩᱭᱩᱜ ᱠᱟᱱᱟ 1,475 ᱴᱟᱠᱟ᱾ ᱚᱱᱟ ᱠᱚ ᱦᱤᱥᱟᱹᱵ ᱵᱟᱲᱟ ᱠᱟᱛᱮ ᱱᱟᱦᱟᱜ ᱡᱟᱦᱟᱸ ᱛᱤᱱᱟᱹᱜ ᱯᱟᱨ ᱦᱮᱰ ᱛᱟᱵᱚᱱ ᱯᱟᱲᱟᱣ ᱟᱠᱟᱱᱟ, ᱚᱱᱟ ᱫᱚ ᱱᱟᱦᱟᱜ ᱦᱩᱭᱩᱜ ᱠᱟᱱᱟ 33,662 ᱴᱟᱠᱟ᱾ ᱯᱟᱨ ᱯᱟᱨᱥᱚᱱ ᱱᱟᱦᱟᱜ ᱯᱟᱲᱟᱜ ᱠᱟᱱᱟ ᱛᱟᱵᱚᱱ 33,662 ᱴᱟᱠᱟ ᱯᱟᱨ ᱯᱟᱨᱥᱚᱱ ᱱᱟᱦᱟᱜ᱾ ᱟᱨ ᱱᱤᱛᱚᱜ ᱠᱩᱠᱞᱤ ᱛᱟᱦᱮᱸ ᱞᱮᱱᱟ ᱛᱟᱦᱮᱸ ᱫᱚ, ᱟᱹᱰᱤᱜᱟᱱ ᱵᱚᱭᱦᱟ ᱢᱤᱥᱨᱟ ᱠᱚᱵᱚᱱ ᱠᱚᱢᱮᱱᱴᱮᱜᱼᱟ ᱛᱟᱦᱮᱸ ᱫᱚ, ᱦᱩᱰᱤᱧ ᱵᱟᱠᱷᱨᱟ ᱵᱟᱹᱵᱩᱭᱤᱡ ᱵᱟᱹᱦᱩ ᱫᱚ ᱪᱮᱫ ᱠᱷᱟᱹᱛᱤᱨ ᱵᱟᱯᱮ ᱤᱫᱤ ᱞᱮᱫᱮᱭᱟ ᱫᱟᱬᱟᱱ ᱫᱚ ᱱᱟᱦᱟᱜ? ᱵᱟᱹᱦᱩᱭ ᱞᱟᱹᱭ ᱟᱵᱚᱱᱟ ᱪᱮᱫ ᱠᱷᱟᱹᱛᱤᱨ ᱦᱩᱰᱤᱧᱤᱡ ᱵᱟᱹᱦᱩ ᱫᱚ ᱱᱟᱦᱟᱜ ᱵᱟᱵᱚᱱ ᱤᱫᱤ ᱞᱮᱫᱮᱭᱟ ᱫᱟᱬᱟᱱ, ᱚᱱᱟ ᱞᱟᱹᱭ ᱧᱚᱜ ᱠᱟᱱᱟ ᱛᱟᱵᱚᱱ᱾ ᱟᱪᱪᱷᱟ᱾ ᱪᱮᱫ ᱠᱷᱟᱹᱛᱤᱨ? 2 ᱢᱟᱥ ᱢᱟᱲᱟᱝ ᱨᱮ ᱱᱚᱣᱟ ᱯᱨᱳᱜᱨᱟᱢ ᱫᱚ ᱦᱳᱭ, ᱱᱚᱣᱟ ᱯᱨᱳᱜᱨᱟᱢ ᱫᱚ ᱱᱟᱦᱟᱜ ᱴᱤᱠᱤᱴ ᱦᱩᱭᱮᱱ, ᱡᱟᱦᱟᱸ ᱛᱤᱱᱟᱹᱜ ᱜᱮ ᱴᱤᱠᱤᱴ ᱦᱩᱭᱮᱱ, ᱱᱚᱣᱟ ᱠᱚ ᱡᱚᱛᱚ 2 ᱢᱟᱥ ᱢᱟᱲᱟᱝ ᱨᱮᱜᱮ ᱱᱟᱦᱟᱜ ᱵᱚᱱ ᱴᱤᱠᱤᱴ ᱞᱟᱜᱼᱟ᱾ ᱚᱱᱟ ᱤᱫᱤ ᱛᱮᱜᱮ ᱱᱟᱦᱟᱜ ᱩᱱ ᱡᱚᱦᱚᱜ ᱢᱟ ᱵᱟᱭ ᱟᱹᱜᱩ ᱞᱮᱫᱟ ᱵᱟᱹᱵᱩ ᱢᱟ, ᱵᱟᱹᱵᱩ ᱢᱟ ᱱᱟᱦᱟᱜ ᱱᱚᱵᱷᱮᱢᱵᱚᱨ ᱨᱮ ᱟᱹᱜᱩ ᱟᱠᱟᱫᱮ᱾ ᱟᱨ ᱟᱵᱚᱣᱟᱜ ᱴᱤᱠᱤᱴ ᱫᱚ ᱴᱤᱠᱤᱴ ᱞᱟᱜᱼᱟ ᱵᱚᱱ ᱚᱠᱴᱳᱵᱚᱨ ᱢᱟᱥ ᱨᱮ᱾ ᱚᱠᱴᱳᱵᱚᱨ ᱢᱟᱥ ᱨᱮ ᱡᱟᱦᱟᱸ ᱛᱤᱱᱟᱹᱜ ᱜᱮ ᱴᱤᱠᱤᱴ ᱛᱟᱦᱮᱸ ᱞᱮᱱ, ᱯᱷᱞᱟᱭᱤᱴ, ᱴᱨᱮᱱ, ᱦᱳᱴᱮᱞ ᱟᱨ ᱵᱟᱝᱠᱷᱟᱱ ᱟᱨ ᱵᱟᱝ ᱱᱚᱣᱟ ᱫᱟᱬᱟᱱ ᱨᱮᱱᱟᱜ ᱡᱟᱦᱟᱸ ᱛᱤᱱᱟᱹᱜ ᱜᱮ ᱴᱤᱠᱤᱴ ᱦᱩᱭ ᱞᱮᱱ, ᱚᱱᱟ ᱠᱚᱫᱚ ᱡᱚᱛᱚ ᱚᱠᱴᱳᱵᱚᱨ ᱨᱮᱜᱮ ᱦᱩᱭ ᱞᱮᱱᱟ᱾ ᱟᱨ ᱟᱡ ᱢᱟ ᱱᱟᱦᱟᱜ ᱦᱩᱰᱤᱧ ᱵᱟᱹᱵᱩ ᱢᱟᱭ ᱟᱹᱜᱩ ᱟᱠᱟᱫᱮ ᱱᱚᱵᱷᱮᱢᱵᱚᱨ ᱨᱮ᱾ ᱛᱚ ᱱᱚᱵᱷᱮᱢᱵᱚᱨ ᱨᱮ ᱟᱹᱜᱩ ᱠᱟᱛᱮ ᱡᱩᱫᱤ ᱚᱱᱠᱟ ᱢᱟ ᱴᱤᱠᱤᱴ ᱠᱚᱫᱚ ᱧᱟᱢ ᱠᱚᱫᱚ ᱧᱟᱢᱚᱜ ᱜᱮᱭᱟ᱾ ᱴᱤᱠᱤᱴ ᱧᱟᱢᱚᱜᱼᱟ ᱟᱨ ᱱᱚᱝᱠᱟ ᱢᱟᱱᱮ ᱢᱤᱫ ᱫᱷᱟᱣ ᱛᱮ ᱛᱟᱭᱚᱢ ᱢᱟᱲᱟᱝ ᱦᱳᱭ, ᱛᱟᱭᱱᱚᱢ ᱢᱟᱲᱟᱝᱚᱜᱼᱟ᱾ ᱚᱱᱟ ᱤᱫᱤ ᱛᱮᱜᱮ ᱱᱟᱦᱟᱜ ᱵᱚᱱ ᱠᱟᱛᱷᱟ ᱵᱟᱲᱟᱭᱮᱱᱟ ᱠᱤ ᱱᱤᱭᱟᱹ ᱫᱷᱟᱣ ᱫᱚ ᱱᱟᱦᱟᱜ ᱦᱩᱰᱤᱧ ᱵᱟᱹᱦᱩ ᱫᱚ ᱵᱟᱵᱚᱱ ᱤᱫᱤᱭᱟ, ᱟᱨ ᱫᱚᱦᱲᱟ ᱨᱮᱵᱚᱱ ᱤᱫᱤᱭᱟ᱾ ᱟᱨ ᱡᱩᱫᱤ ᱦᱚᱸ ᱱᱚᱰᱮ ᱠᱷᱚᱱ ᱵᱚᱱ ᱪᱟᱞᱟᱜᱼᱟ, ᱟᱨ ᱦᱟᱸᱰᱮ ᱢᱟ ᱱᱟᱦᱟᱜ ᱦᱳᱴᱮᱞ ᱠᱚ ᱡᱚᱛᱚ 12 ᱡᱚᱱᱟᱜ ᱜᱮ ᱵᱩᱠᱤᱝ ᱟᱠᱟᱱᱟ, ᱮᱱᱠᱷᱟᱱ ᱮᱠᱥᱴᱨᱟ ᱛᱮ ᱯᱩᱭᱥᱟᱹ ᱮᱢ ᱦᱩᱭᱩᱜᱼᱟ᱾ ᱚᱱᱟ ᱞᱟᱹᱜᱤᱫ ᱮᱠᱥᱴᱨᱟ ᱪᱟᱨᱡᱽ ᱞᱟᱜᱟᱜᱼᱟ᱾ ᱚᱱᱟ ᱯᱷᱞᱟᱭᱤᱴ ᱴᱤᱠᱤᱴ ᱠᱚ ᱱᱟᱦᱟᱜ ᱡᱚᱛᱚ ᱜᱮᱵᱚᱱ ᱵᱟᱰᱟᱭ ᱟᱠᱟᱫᱼᱟ, ᱥᱟᱰᱮᱱ ᱠᱚᱨᱟᱣ ᱠᱷᱟᱱ ᱟᱨᱦᱚᱸ ᱰᱷᱮᱨ ᱯᱟᱲᱟᱜᱼᱟ᱾ ᱚᱱᱟ ᱤᱫᱤ ᱠᱚᱛᱮ ᱦᱚᱸ, ᱛᱟᱨᱯᱚᱨᱮ ᱚᱱᱟ ᱨᱮᱱᱟᱜ ᱴᱤᱠᱤᱴ ᱢᱟ ᱱᱟᱦᱟᱜ ᱰᱷᱮᱨ ᱯᱟᱲᱟᱜᱼᱟ ᱥᱟᱰᱮᱱ ᱠᱚᱨᱟᱣ ᱞᱮᱠᱷᱟᱱ ᱜᱮ᱾ ᱥᱟᱰᱮᱱ ᱵᱚᱱ ᱠᱚᱨᱟᱣ ᱞᱮᱠᱷᱟᱱ ᱴᱤᱠᱤᱴ ᱰᱷᱮᱨ ᱯᱟᱲᱟᱜᱼᱟ᱾ ᱧᱟᱢ ᱠᱚᱫᱚ ᱧᱟᱢᱚᱜ ᱜᱮᱭᱟ᱾ ᱟᱨ ᱴᱤᱠᱤᱴ ᱧᱟᱢᱚᱜᱼᱟ ᱵᱟᱭ ᱧᱟᱢᱚᱜᱼᱟ ᱪᱮᱫ? ᱦᱳᱭ, ᱦᱳᱭ, ᱱᱮᱛᱟᱨᱟᱜ ᱫᱚ ᱦᱳᱭ, ᱠᱚᱱᱯᱷᱟᱨᱢ ᱩᱱᱟᱹᱜ ᱥᱟᱰᱮᱱ ᱫᱚ ᱱᱟᱦᱟᱜ, ᱚᱱᱟ ᱤᱫᱤ ᱠᱟᱛᱮ ᱦᱚᱸ᱾ ᱟᱨ ᱴᱨᱮᱱ ᱴᱤᱠᱤᱴ ᱦᱚᱸ ᱡᱩᱫᱤ ᱵᱟᱭ ᱧᱟᱢ ᱩᱛᱟᱹᱨᱚᱜᱼᱟ, ᱮᱱᱠᱷᱟᱱ ᱩᱱᱤ ᱵᱚᱱ ᱵᱟᱹᱜᱤᱭᱟᱭᱟ ᱠᱳᱞᱠᱟᱛᱟ ᱨᱮ ᱪᱮ ᱟᱹᱜᱩᱭᱮᱭᱟᱵᱚᱱ? ᱚᱱᱟ ᱦᱤᱥᱟᱹᱵ ᱠᱚᱛᱮ ᱱᱟᱜ ᱠᱟᱛᱷᱟ ᱵᱟᱲᱟᱭᱮᱱᱟ ᱵᱚᱱ ᱡᱮ ᱱᱤᱭᱟᱹ ᱫᱷᱟᱣ ᱫᱚ ᱦᱩᱰᱤᱧ ᱵᱟᱹᱦᱩ ᱫᱚ ᱵᱟᱵᱚᱱ ᱤᱫᱤᱭᱮᱭᱟ, ᱟᱨ ᱫᱚᱦᱲᱟ ᱱᱟᱜ ᱵᱚᱱ ᱫᱟᱬᱟᱱ ᱵᱚᱱ ᱪᱟᱞᱟᱜ ᱡᱚᱠᱷᱚᱱ ᱵᱚᱱ ᱤᱫᱤᱭᱮᱭᱟ᱾ ᱡᱚᱛᱚ ᱦᱚᱲ ᱩᱱ ᱡᱚᱦᱚᱜ ᱟᱨᱦᱚᱸ ᱱᱚᱝᱠᱟ ᱜᱮᱵᱚᱱ ᱪᱟᱞᱟᱜᱼᱟ᱾ ᱚᱱᱟ ᱤᱫᱤ ᱛᱮᱜᱮ ᱱᱟᱜ᱾ ᱢᱟᱲᱟᱝ ᱫᱷᱟᱨᱟ ᱨᱮ ᱦᱩᱱᱟᱹᱝ ᱟᱹᱜᱩ ᱠᱮᱫᱮ ᱠᱷᱟᱱ ᱟᱨ ᱡᱩᱫᱤ ᱦᱩᱱᱟᱹᱝ ᱚᱠᱴᱳᱵᱚᱨ ᱢᱟᱲᱟᱝ ᱫᱷᱟᱨᱟ ᱨᱮ ᱟᱹᱜᱩ ᱠᱮᱫᱮᱭᱟᱭ, ᱮᱱᱠᱷᱟᱱ ᱫᱚ ᱦᱩᱱᱟᱹᱝ ᱡᱚᱛᱚ ᱦᱚᱲ ᱵᱚᱱ ᱪᱟᱞᱟᱣ ᱠᱚᱜᱼᱟ᱾ ᱟᱫᱚ ᱴᱤᱠᱤᱴ ᱠᱚ ᱡᱚᱛᱚᱣᱟᱜ ᱠᱚᱱᱯᱷᱟᱨᱢ ᱴᱷᱤᱠ ᱠᱟᱛᱮᱫ ᱢᱟ ᱚᱱᱠᱟ ᱢᱟ ᱵᱟᱭ ᱜᱟᱱᱚᱜᱼᱟ, ᱥᱟᱰᱮᱱ ᱢᱟ᱾ ᱚᱱᱟ ᱤᱫᱤ ᱛᱮᱜᱮ ᱱᱟᱜ ᱵᱟᱵᱚᱱ ᱤᱫᱤ ᱞᱮᱫᱮᱭᱟ᱾ ᱛᱚ ᱟᱯᱮᱭᱟᱜ ᱠᱩᱠᱞᱤ ᱨᱮᱱᱟᱜ ᱛᱮᱞᱟ ᱫᱚ ᱱᱚᱣᱟ ᱜᱮ ᱛᱟᱦᱮᱸ ᱞᱮᱱᱟ ᱛᱟᱦᱮᱸᱫ᱾ ᱛᱤᱱᱟᱹᱜ ᱠᱷᱚᱨᱪᱚᱭᱮᱱᱟ ᱵᱟᱲᱟᱭ ᱟᱠᱟᱫ ᱜᱮᱭᱟᱢ ᱛᱚ? ᱡᱚᱛᱚ ᱛᱮ ᱱᱟᱜ ᱛᱟᱵᱚᱱ ᱠᱷᱚᱨᱪᱚᱭᱮᱱᱟ 4,07,644 ᱴᱟᱠᱟ᱾ ᱡᱚᱛᱚ ᱛᱮ ᱱᱟᱦᱟᱜ᱾ ᱦᱳᱭ, ᱡᱚᱛᱚ ᱛᱮ᱾ ᱡᱚᱢ ᱧᱩᱣᱟᱜ ᱠᱚ ᱱᱟᱦᱟᱜ᱾ ᱡᱚᱢ ᱧᱩᱣᱟᱜ ᱡᱟᱦᱟᱸ ᱛᱤᱱᱟᱹᱜ ᱜᱮ ᱛᱟᱦᱮᱸ ᱞᱮᱱ, ᱡᱚᱛᱚ᱾ ᱡᱚᱛᱚ᱾ ᱚᱱᱟ ᱠᱚᱛᱮ ᱱᱟᱦᱟᱜ 4,07,644 ᱴᱟᱠᱟ᱾ ᱟᱨ ᱯᱟᱨ ᱦᱮᱰ ᱢᱟ ᱚᱱᱮ ᱚᱱᱠᱟᱧ ᱞᱟᱹᱭᱟᱫ ᱵᱚᱱᱟ᱾ ᱥᱮ ᱟᱨ ᱫᱚᱦᱚᱧ ᱞᱟᱹᱭ ᱛᱚᱨᱟ ᱟᱵᱚᱱᱟ? ᱟᱨ ᱫᱚᱦᱚᱧ ᱞᱟᱹᱭ ᱛᱚᱨᱟ ᱟᱵᱚᱱᱟ? ᱜᱟᱱᱚᱜ ᱜᱮᱭᱟ ᱪᱮ? ᱜᱟᱱᱚᱜ ᱜᱮᱭᱟ᱾ ᱟᱨ ᱫᱚᱦᱚᱧ ᱞᱟᱹᱭ ᱛᱚᱨᱟ ᱟᱵᱚᱱ ᱠᱟᱱᱟ᱾ ᱯᱟᱨ ᱦᱮᱰ ᱯᱟᱲᱟᱣᱮᱱᱟ ᱛᱟᱵᱚᱱ 33,662 ᱴᱟᱠᱟ ᱯᱟᱨ ᱦᱮᱰ᱾ ᱡᱚᱛᱚᱣᱟᱜ ᱛᱮ, ᱯᱮᱠᱮᱡᱽ ᱦᱩᱭᱮᱱ, ᱯᱷᱞᱟᱭᱤᱴ ᱴᱤᱠᱤᱴ ᱦᱩᱭᱮᱱ, ᱴᱨᱮᱱ ᱴᱤᱠᱤᱴ ᱦᱩᱭᱮᱱ, flight ticket up and down, ᱚᱱᱟ ᱵᱟᱱᱟᱨ ᱛᱮ, ᱴᱨᱮᱱ, ᱵᱚᱱᱫᱮ ᱵᱷᱟᱨᱚᱛ, ᱚᱱᱟ ᱠᱚᱛᱮ ᱡᱚᱛᱚ ᱛᱮ ᱛᱟᱵᱚᱱ ᱦᱩᱭᱩᱜ ᱠᱟᱱᱟ 33,662 ᱴᱟᱠᱟ᱾ ᱚᱸᱰᱮ ᱠᱷᱚᱱ ᱯᱮᱠᱮᱡᱽ ᱨᱮ ᱛᱟᱵᱚᱱ ᱪᱟᱞᱟᱣᱮᱱᱟ 15,417 ᱴᱟᱠᱟ ᱯᱮᱠᱮᱡᱽ ᱨᱮᱱᱟᱜ᱾ ᱛᱟᱨᱯᱚᱨᱮ ᱴᱨᱮᱱ ᱨᱮ ᱛᱟᱵᱚᱱ ᱪᱟᱞᱟᱣᱮᱱᱟ 1,475 ᱴᱟᱠᱟ ᱴᱨᱮᱱ ᱨᱮ᱾ ᱛᱟᱨᱯᱚᱨᱮ ᱵᱷᱩᱵᱽᱱᱮᱥᱚᱨ ᱴᱩ ᱵᱟᱜᱽᱰᱚᱜᱽᱨᱟ ᱯᱟᱲᱟᱣᱮᱱᱟ ᱛᱟᱵᱚᱱ 9,112 ᱴᱟᱠᱟ᱾ ᱟᱨ ᱵᱟᱜᱽᱰᱚᱜᱽᱨᱟ ᱴᱩ ᱠᱳᱞᱠᱟᱛᱟ ᱯᱟᱲᱟᱣᱮᱱᱟ 7,658 ᱴᱟᱠᱟ᱾ ᱚᱱᱠᱟᱛᱮ ᱱᱟᱜ, ᱚᱱᱟ ᱞᱮᱠᱟᱛᱮ ᱡᱚᱛᱚ ᱛᱮᱱᱟᱜ ᱦᱩᱭᱱᱟ 4,07,644 ᱴᱟᱠᱟ᱾ ᱟᱨ ᱚᱱᱠᱟ ᱫᱚ ᱱᱟᱜ ᱢᱮᱱ ᱞᱮᱠᱷᱟᱱ ᱫᱚ ᱢᱤᱫᱴᱤᱡ ᱟᱞᱴᱳ ᱦᱩᱱᱟᱹᱝ ᱦᱩᱭ ᱠᱚᱜᱼᱟ, ᱵᱟᱭ ᱦᱩᱭ ᱠᱚᱜᱼᱟ? ᱦᱩᱭ ᱠᱚᱜᱼᱟ, ᱠᱟᱨ ᱜᱟᱹᱰᱤ, ᱠᱟᱨ ᱜᱟᱹᱰᱤ ᱦᱩᱱᱟᱹᱝ ᱦᱩᱭ ᱠᱚᱜᱼᱟ᱾ ᱟᱫᱚ ᱫᱤᱥᱚᱢ ᱦᱚᱸ ᱧᱮᱞ ᱫᱚᱨᱠᱟᱨ᱾ ᱟᱨ ᱫᱤᱥᱚᱢ ᱠᱚᱵᱚᱱ ᱧᱮᱞ ᱟᱹᱜᱩ ᱠᱮᱜᱼᱟ, ᱥᱤᱠᱤᱢ, ᱜᱮᱝᱴᱚᱠ ᱠᱚ ᱟᱹᱰᱤ ᱟᱹᱰᱤ ᱱᱟᱯᱟᱭ ᱡᱟᱭᱜᱟ ᱠᱟᱱᱟ᱾ ᱡᱚᱛᱚ ᱠᱷᱚᱱ ᱚᱱᱟ ᱵᱷᱤᱛᱤᱨ ᱠᱷᱚᱱ ᱟᱢ ᱜᱮᱝᱴᱚᱠ ᱟᱨ ᱫᱟᱨᱡᱤᱞᱤᱝ ᱵᱷᱤᱛᱤᱨ ᱠᱷᱚᱱ ᱚᱠᱟ ᱵᱮᱥᱮᱢ ᱵᱩᱡᱷᱟᱹᱣ ᱠᱮᱜᱼᱟ? ᱤᱧ ᱫᱚ ᱵᱟᱱᱟᱨ ᱜᱮ᱾ ᱵᱟᱱᱟᱨ ᱜᱮ, ᱠᱤᱱᱛᱩ ᱫᱟᱨᱡᱤᱞᱤᱝ ᱨᱮ ᱠᱟᱹᱡ ᱴᱨᱟᱯᱷᱤᱠ ᱡᱟᱹᱥᱛᱤ ᱜᱮᱭᱟ, ᱟᱨ ᱜᱮᱝᱴᱚᱠ ᱨᱮᱫᱚ ᱟᱠᱚᱣᱟᱜ ᱨᱩᱞ, ᱡᱟᱦᱟᱸ ᱛᱤᱱᱟᱹᱜ ᱜᱮ ᱨᱩᱞ, ᱟᱨ ᱡᱟᱦᱟᱸ ᱠᱚᱜᱮ ᱫᱟᱬᱟᱱ ᱵᱚᱱ ᱪᱟᱞᱟᱜ ᱠᱟᱱ, ᱡᱟᱦᱟᱸ ᱥᱮᱫ ᱜᱮ, ᱠᱤᱪᱷᱤ ᱜᱟᱱ ᱨᱩᱞ ᱵᱟᱲᱟᱭ ᱧᱚᱜᱽ ᱢᱟ᱾ ᱡᱟᱦᱟᱸ ᱞᱮᱠᱟ ᱟᱞᱮ ᱦᱚᱸ ᱛᱟᱦᱮᱸᱫ ᱵᱟᱞᱮ ᱵᱟᱲᱟᱭ ᱛᱟᱦᱮᱸᱫ, ᱟᱫᱚ ᱴᱮᱠᱥᱤ ᱰᱨᱟᱭᱵᱷᱟᱨ ᱠᱚ ᱞᱟᱹᱭᱟᱫ ᱵᱚᱱᱟ, ᱯᱞᱟᱥᱴᱤᱠ ᱜᱤᱰᱤ ᱫᱚ 3000, ᱯᱞᱟᱥᱴᱤᱠ ᱡᱟᱦᱟᱸᱭ ᱜᱤᱰᱤᱭᱟ, ᱫᱷᱚᱨᱟ ᱡᱟᱣ, ᱜᱟᱹᱰᱤ ᱵᱷᱤᱛᱤᱨ ᱨᱮ ᱡᱚᱢ ᱠᱟᱛᱮᱫ ᱜᱤᱰᱤ ᱠᱮᱜᱼᱟ ᱵᱟᱨᱦᱮ, ᱩᱱᱤ 3000 ᱴᱟᱠᱟ ᱯᱷᱟᱭᱤᱱ᱾ ᱚᱱᱠᱟ ᱠᱚ ᱱᱤᱭᱚᱢ ᱠᱚ ᱱᱟᱥᱮᱱᱟᱜ ᱵᱟᱲᱟᱭ ᱫᱚᱨᱠᱟᱨ᱾ ᱟᱨ ᱚᱸᱰᱮ ᱫᱚ ᱜᱮᱝᱴᱚᱠ ᱨᱮᱫᱚ ᱯᱩᱨᱟᱹ ᱨᱩᱞ ᱢᱟᱱᱮ ᱨᱩᱞ, ᱯᱩᱨᱟᱹ ᱢᱟᱱᱮ ᱟᱨ ᱥᱟᱱᱛᱤ ᱜᱮᱭᱟ᱾ ᱥᱟᱱᱛᱤ ᱜᱮ ᱯᱩᱨᱟᱹ, ᱤᱭᱟᱹ ᱱᱮᱭᱟᱣ ᱠᱚ ᱵᱟᱝᱟ᱾ ᱡᱷᱚᱜᱽᱲᱟ ᱠᱚ ᱟᱵᱚ ᱱᱚᱛᱮ ᱡᱟᱦᱟᱸ ᱞᱮᱠᱟ ᱠᱚ ᱱᱚᱛᱮ ᱡᱟᱦᱟᱸ ᱞᱮᱠᱟ ᱱᱮᱭᱟᱣ ᱠᱚ, ᱚᱱᱠᱟ ᱠᱚ ᱱᱮᱭᱟᱣ ᱵᱟᱝᱟ᱾ ᱫᱟᱨᱡᱤᱞᱤᱝ ᱨᱮ ᱠᱟᱹᱡ ᱱᱟᱥᱮᱱᱟᱜ ᱮᱴᱠᱮᱴᱚᱬᱮ ᱜᱚᱫ ᱱᱟᱵᱚᱱ᱾ ᱱᱮᱭᱟᱣ ᱠᱚᱢᱟ ᱵᱟᱝ ᱜᱮ, ᱡᱟᱦᱟᱱᱟᱜ ᱴᱨᱟᱯᱷᱤᱠ ᱠᱚ ᱟᱹᱰᱤ ᱜᱟᱱ, ᱢᱟᱱᱮ ᱡᱟᱦᱟᱸ ᱛᱤᱥ ᱜᱮ ᱫᱟᱬᱟᱱ ᱵᱚᱱ ᱪᱟᱞᱟᱜᱼᱟ, ᱮᱠᱥᱴᱨᱟ ᱫᱷᱟᱨᱟ ᱜᱮ ᱚᱰᱚᱠᱚᱜ ᱢᱟ ᱛᱟᱵᱚᱱ᱾ ᱡᱩᱫᱤ ᱚᱸᱰᱮ 9 ᱵᱟᱡᱮ ᱠᱷᱩᱞᱟᱹᱜᱼᱟ, ᱟᱵᱚ ᱱᱚᱰᱮ 7 ᱵᱟᱡᱮ ᱠᱷᱚᱱ ᱢᱟᱲᱟᱝ ᱨᱮᱜᱮ ᱚᱰᱚᱠ ᱦᱩᱭᱩᱜᱼᱟ᱾ ᱟᱨ ᱡᱟᱭᱜᱟ ᱧᱮᱞ ᱠᱟᱛᱮ ᱛᱤᱱᱟᱹᱜ ᱡᱷᱟᱹᱞ, ᱞᱮᱠᱤᱱ ᱢᱟᱲᱟᱝ ᱫᱷᱟᱨᱟ ᱨᱮᱜᱮ ᱚᱰᱚᱠᱚᱜ ᱢᱟ᱾ ᱪᱮᱠᱟᱛᱮ ᱫᱟᱨᱡᱤᱞᱤᱝ ᱨᱮ ᱠᱟᱹᱡ ᱴᱟᱭᱤᱢ ᱢᱮᱱᱴᱮᱱ ᱠᱟᱹᱡ ᱢᱩᱥᱠᱤᱞ ᱧᱚᱜ ᱜᱚᱫ ᱱᱟᱵᱚᱱ᱾ ᱜᱮᱭᱟ, ᱦᱮᱸ᱾ ᱟᱨ ᱵᱟᱹᱠᱤ ᱫᱚ ᱡᱚᱛᱚᱣᱟᱜ ᱴᱷᱤᱠ ᱴᱷᱟᱠ ᱜᱮ, ᱱᱟᱯᱟᱭ ᱛᱮᱜᱮ ᱵᱚᱱ ᱥᱮᱱ ᱮᱱᱟ, ᱱᱟᱯᱟᱭ ᱛᱮᱜᱮ ᱵᱚᱱ ᱦᱮᱡ ᱮᱱᱟ᱾ ᱟᱯᱮ ᱦᱚᱸ ᱛᱟᱵᱚᱱ ᱫᱤᱥᱚᱢ ᱠᱚ ᱫᱟᱬᱟ ᱟᱹᱜᱩ ᱧᱚᱜ ᱢᱟ ᱛᱟᱵᱚᱱ, ᱡᱟᱦᱟᱸᱭ ᱠᱚᱵᱚᱱ ᱥᱚᱢᱚᱭᱚᱜ ᱠᱟᱱᱟ, ᱵᱟᱠᱷᱟᱱ ᱫᱚ ᱫᱤᱥᱚᱢ ᱫᱟᱬᱟᱱ ᱠᱚ ᱪᱟᱞᱟᱣ ᱧᱚᱜᱚᱜ ᱢᱟ ᱵᱟᱪᱮ᱾ ᱦᱳᱭ᱾ ᱵᱟᱦᱨᱮ ᱫᱤᱥᱚᱢ ᱠᱚᱦᱚᱸ ᱧᱮᱞ ᱫᱚᱨᱠᱟᱨ᱾ ᱦᱳᱭ, ᱧᱮᱞ ᱫᱚᱨᱠᱟᱨ ᱜᱮ᱾ ᱪᱮᱫ ᱞᱮᱠᱟ ᱚᱱᱛᱮᱱᱟᱜ ᱦᱟᱞᱪᱟᱞ ᱠᱚ ᱪᱮᱫ ᱞᱮᱠᱟ᱾ ᱛᱚ ᱱᱮᱠᱥᱴ ᱥᱟᱞ ᱱᱟᱦᱟᱜ ᱵᱚᱱ ᱧᱮᱞᱮᱜᱼᱟ ᱚᱠᱟ ᱥᱮᱫ ᱯᱞᱟᱱᱚᱜ ᱠᱟᱱᱟ᱾ ᱟᱨ ᱚᱱᱮ ᱚᱱᱠᱟ ᱵᱟᱡᱮᱴ ᱠᱚᱞᱤᱧ ᱞᱟᱹᱭᱟᱫ ᱵᱚᱱᱟ᱾ ᱟᱨ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱥᱟᱹᱜᱩᱱ ᱡᱚᱦᱟᱨ᱾